ᱚᱠᱚᱭ ᱫᱚ ᱮᱱᱛᱮᱫ ᱵᱟᱭ ᱥᱟᱫᱚᱜᱼᱟ? ᱦᱟᱨᱟ ᱡᱩᱣᱟᱹᱱ ᱚᱠᱛᱚ ᱨᱮ ᱠᱟᱹᱡ ᱞᱮᱸᱡᱮᱫ ᱡᱤᱲᱤᱡ ᱡᱟᱲᱟᱝ ᱮᱱᱛᱮᱫ ᱦᱚᱲᱟᱜ ᱢᱮᱫ ᱨᱮ ᱞᱟᱜᱟᱜ ᱞᱮᱠᱟᱱ ᱦᱚᱨᱚᱜ ᱵᱟᱸᱫᱮ ᱟᱛᱮ ᱯᱷᱤᱴ ᱯᱷᱟᱴ ᱛᱟᱦᱮᱱ ᱫᱚ᱾ ᱵᱩᱴ ᱡᱩᱛᱟᱹ ᱵᱟᱝ ᱨᱮᱦᱚᱸ ᱦᱟᱨᱛᱟ ᱨᱮᱱᱟᱜ ᱱᱟᱯᱟᱭ ᱱᱟᱯᱟᱭ ᱪᱟᱴᱠᱤ ᱡᱩᱛᱟᱹ ᱠᱚ ᱦᱚᱨᱚᱜ ᱠᱟᱛᱮ ᱦᱟᱴ ᱯᱟᱛᱟ ᱵᱟᱡᱟᱨ ᱠᱚᱨᱮᱱᱟᱜ ᱰᱟᱦᱟᱨ ᱨᱮ ᱦᱟᱱᱟ ᱢᱩᱪᱟᱹᱫ ᱱᱟᱣᱟ ᱢᱩᱪᱟᱹᱫ ᱟᱹᱪᱩᱨ ᱵᱤᱦᱩᱨ ᱟᱛᱮ ᱫᱟᱬᱟᱱ ᱫᱚ᱾ ᱟᱫᱚ ᱡᱟᱦᱟᱸᱭ ᱫᱚᱠᱚ ᱥᱟᱫ ᱮᱱ ᱟᱨ ᱵᱟᱠᱚ ᱥᱟᱫ ᱮᱱ, ᱢᱮᱱᱠᱷᱟᱱ ᱤᱧ ᱫᱩᱧ ᱥᱟᱫᱚᱜ ᱠᱟᱱᱟ᱾ ᱚᱱᱟᱛᱮ ᱠᱚᱞᱮᱡᱽ ᱠᱷᱚᱱ ᱯᱟᱲᱦᱟᱜ ᱵᱟᱠᱷᱨᱟ ᱛᱮ ᱥᱚᱨᱠᱟᱨᱤ ᱥᱚᱦᱚᱫ ᱠᱟᱹᱣᱰᱤ ᱧᱟᱢ ᱛᱚᱨᱟ ᱜᱮ ᱢᱮᱫ ᱨᱮᱱᱟᱜ ᱡᱟᱹᱯᱤᱫ ᱦᱚᱸ ᱪᱷᱩᱴᱤ ᱦᱟᱛᱟᱣ ᱠᱮᱫ ᱛᱤᱧᱟ, ᱡᱚᱛᱚ ᱫᱤᱱ ᱱᱟᱣᱟ ᱵᱤᱢᱚᱞ ᱥᱩᱴᱤᱝ ᱡᱟᱢᱟ ᱯᱮᱱᱴ ᱵᱟᱹᱧ ᱵᱮᱱᱟᱣ ᱦᱚᱪᱚ ᱟᱠᱟᱱ᱾ ᱚᱱᱟ ᱥᱟᱶᱛᱮ ᱡᱚᱲᱚᱜ ᱞᱮᱠᱟᱱ ᱮᱠᱥᱮᱱ ᱥᱩ ᱦᱟᱛᱟᱣ ᱦᱚᱸ ᱵᱟᱹᱧ ᱦᱤᱲᱤᱧ ᱞᱮᱫᱟ᱾ ᱚᱱᱟᱛᱮ ᱛᱮᱦᱮᱧ ᱫᱚ ᱠᱚᱞᱮᱡᱽ ᱪᱟᱞᱟᱜ ᱢᱟᱲᱟᱝ ᱫᱟᱠᱟ ᱡᱚᱢ ᱵᱟᱲᱟ ᱠᱟᱛᱮ ᱱᱟᱣᱟ ᱡᱟᱢᱟ ᱯᱮᱱᱴ ᱡᱩᱛᱟᱹ ᱦᱚᱨᱚᱜ ᱠᱟᱛᱮ ᱤᱧᱟᱹᱜ ᱱᱚᱣᱟ ᱦᱚᱯᱚᱱ ᱦᱚᱯᱚᱱ ᱯᱟᱲᱦᱟᱜ ᱚᱲᱟᱜ ᱜᱚᱪ ᱨᱮ ᱟᱠᱟ ᱵᱩᱪᱟᱹ ᱟᱨᱥᱤ ᱨᱮ ᱟᱹᱪᱩᱨ ᱵᱤᱦᱩᱨ ᱟᱛᱮᱧ ᱧᱮᱞᱚᱜ ᱠᱟᱱᱟ᱾ ᱜᱷᱟᱱᱮᱠ ᱤᱱ ᱠᱟᱛᱮ, ᱢᱟᱱᱮ ᱠᱷᱟᱸᱪᱟᱣ ᱠᱟᱛᱮ, ᱜᱷᱟᱱᱮᱠ ᱵᱟᱝ ᱠᱷᱟᱸᱪᱟᱣ ᱠᱟᱛᱮ᱾ ᱛᱤᱱ ᱫᱷᱟᱣ ᱪᱚᱧ ᱦᱚᱨᱚᱜ ᱠᱮᱫ, ᱵᱷᱟᱸᱫᱩᱲ ᱠᱮᱫ, ᱦᱤᱥᱟᱹᱵ ᱜᱮ ᱵᱟᱹᱱᱩᱜ ᱟᱱ᱾ ᱵᱚᱦᱚᱜ ᱩᱵ ᱦᱚᱸᱧ ᱢᱤᱴᱷᱩᱱ ᱠᱟᱴ ᱦᱚᱪᱚ ᱟᱠᱟᱫᱟ᱾ ᱚᱱᱟ ᱦᱚᱸ ᱢᱤᱫ ᱫᱷᱟᱣ ᱛᱟᱞᱟᱨᱮ, ᱢᱤᱫ ᱫᱷᱟᱣ ᱠᱚᱪᱮ ᱨᱮ, ᱢᱤᱫ ᱫᱷᱟᱣ ᱚᱠᱟ ᱨᱮᱦᱚᱸ ᱵᱟᱝ, ᱱᱚᱝᱠᱟ ᱠᱟᱛᱮ ᱜᱚᱴᱟᱧ ᱦᱚᱨᱟᱥᱤᱜ ᱠᱟᱱᱟ᱾ ᱟᱨᱦᱚᱸᱧ ᱵᱷᱟᱸᱫᱩᱲ ᱮᱫᱟ᱾ ᱱᱚᱝᱠᱟ ᱠᱟᱛᱮ ᱦᱚᱨᱚᱜ ᱱᱟᱹᱠᱤᱡ ᱛᱮᱭᱟᱨᱚᱜ ᱛᱮ ᱡᱟᱹᱱᱤᱡ ᱠᱷᱟᱱ 1 ᱜᱷᱚᱱᱴᱟ ᱜᱟᱱ ᱛᱟᱭᱚᱢ ᱚᱲᱟᱜ ᱠᱷᱚᱱᱤᱧ ᱚᱰᱚᱠ ᱮᱱᱟ᱾ ᱯᱟᱲᱦᱟᱜ ᱟᱹᱧ ᱥᱤᱞᱫᱟᱹ ᱠᱚᱞᱮᱡᱽ ᱨᱮ᱾ ᱚᱲᱟᱜ ᱫᱚ ᱵᱮᱞᱯᱟᱦᱟᱲᱤ ᱠᱷᱚᱱ ᱯᱚᱪᱷᱤᱢ ᱯᱟᱦᱴᱟ ᱵᱩᱨᱩ ᱠᱚᱪᱟ ᱨᱮᱱᱟᱜ ᱢᱤᱫ ᱟᱛᱳ ᱥᱚᱥᱚᱰᱤ᱾ ᱥᱟᱭᱠᱮᱞ ᱛᱤᱧ ᱦᱤᱡᱩᱜ ᱥᱮᱱᱚᱜᱼᱟ᱾ ᱱᱟᱣᱟ ᱥᱩᱴ, ᱡᱟᱢᱟ ᱡᱩᱛᱟᱹ ᱦᱚᱨᱚᱜ ᱠᱟᱛᱮ ᱛᱟᱲᱟᱢ ᱦᱚᱸ ᱠᱟᱹᱡ ᱱᱟᱣᱟ ᱱᱟᱣᱟ ᱧᱚᱜ ᱜᱤᱧ ᱛᱟᱲᱟᱢ ᱵᱟᱲᱟᱭᱮᱫᱟ᱾ ᱮᱱᱛᱮᱫ, ᱩᱱᱫᱤᱱ ᱫᱚ ᱡᱟᱢᱟ ᱯᱮᱱᱴ ᱠᱚ ᱛᱟᱦᱮᱸ ᱠᱟᱱ ᱛᱤᱧ ᱨᱮᱦᱚᱸ, ᱚᱱᱟ ᱠᱚᱫᱚ ᱥᱩᱛᱤ ᱨᱮᱱᱟᱜ ᱜᱮ᱾ ᱟᱞᱮ ᱞᱮᱠᱟᱱ ᱦᱚᱲᱟᱜ ᱢᱟᱱᱮ ᱪᱟᱥ ᱵᱷᱚᱨᱥᱟ ᱡᱚᱢ ᱠᱳᱱᱳ ᱨᱚᱠᱚᱢ ᱛᱮ ᱡᱚᱢ ᱫᱚ ᱠᱩᱲᱟᱹᱜᱼᱟ, ᱢᱮᱱᱠᱷᱟᱱ ᱚᱱᱟ ᱠᱷᱚᱱ ᱡᱟᱢᱤ ᱡᱟᱢᱟ ᱯᱮᱱᱴ ᱠᱤᱨᱤᱧ ᱫᱚ ᱵᱟᱝ ᱜᱟᱱᱚᱜᱼᱟ᱾ ᱮᱸᱜᱟᱧ ᱟᱹᱯᱩᱧ ᱪᱟᱥ ᱟᱵᱟᱫ ᱠᱟᱛᱮ ᱡᱟᱦᱟᱸ ᱞᱮᱠᱟᱛᱮ ᱜᱷᱟᱨᱚᱸᱡᱽ ᱜᱟᱹᱰᱤ ᱨᱮᱱᱟᱜ ᱪᱟᱠ ᱫᱚᱠᱤᱱ ᱪᱟᱪᱩ ᱤᱫᱤᱭᱮᱫ ᱨᱮᱦᱚᱸ, ᱥᱟᱱᱟᱢ ᱠᱚᱣᱟᱜ ᱱᱟᱯᱟᱭ ᱦᱚᱨᱚᱜ ᱵᱟᱸᱫᱮ ᱠᱤᱨᱤᱧ ᱨᱮᱱᱟᱜ ᱥᱟᱫ ᱛᱟᱦᱮᱸ ᱠᱟᱛᱮ ᱦᱚᱸ ᱫᱟᱲᱮ ᱫᱚ ᱵᱟᱹᱱᱩᱜ ᱛᱟᱹᱠᱤᱱᱟ᱾ ᱮᱱᱛᱮ ᱨᱮᱦᱚᱸ ᱟᱞᱮ ᱯᱮ ᱵᱚᱭᱦᱟ ᱟᱨ ᱢᱤᱫ ᱢᱤᱥᱨᱟᱧ ᱛᱟᱞᱮ ᱥᱟᱱᱟᱢ ᱠᱚᱜᱮ ᱟᱹᱠᱤᱞ ᱰᱟᱹᱰᱤ ᱨᱮᱱᱟᱜ ᱥᱚᱲᱚᱢ ᱫᱟᱜ ᱨᱮᱸᱡᱮᱫ ᱡᱚᱝ ᱞᱟᱹᱜᱤᱫ ᱚᱞᱚᱜ ᱟᱠᱷᱲᱟ ᱨᱮᱠᱤᱱ ᱟᱲᱟᱜ ᱟᱠᱟᱫ ᱞᱮᱭᱟ᱾ ᱤᱧ ᱫᱚ ᱥᱠᱩᱞ ᱨᱮᱭᱟᱜ ᱜᱟᱱᱟᱰᱤ ᱯᱟᱨᱚᱢ ᱠᱟᱛᱮ ᱱᱚᱜᱼᱚᱭ ᱠᱚᱞᱮᱡᱽ ᱨᱮᱱᱟᱜ ᱪᱷᱟᱴᱠᱟ ᱨᱤᱧ ᱞᱮᱵᱮᱫ ᱟᱠᱟᱱᱟ᱾ ᱥᱟᱶᱛᱮ ᱤᱧᱟᱹᱜ ᱫᱤᱥ ᱦᱩᱫᱤᱥ ᱩᱭᱦᱟᱹᱨ ᱵᱷᱟᱵᱽᱱᱟ ᱦᱚᱸ ᱟᱡ ᱟᱡ ᱛᱮᱜᱮ ᱯᱟᱞᱴᱟᱜ ᱠᱟᱱᱟ᱾ ᱵᱟᱝ ᱫᱚ ᱦᱚᱲᱟᱜ ᱧᱮᱞᱛᱮ, ᱵᱟᱝ ᱫᱚ ᱪᱮᱫ ᱛᱮ᱾ ᱢᱚᱱᱮᱨᱮ ᱟᱹᱰᱤ ᱞᱮᱠᱟᱱ ᱟᱱᱟᱴ ᱦᱤᱡᱩᱜ ᱠᱟᱱᱟ᱾ ᱫᱚᱨᱭᱟ ᱨᱮᱱᱟᱜ ᱰᱷᱮᱣ ᱞᱮᱠᱟ ᱢᱤᱫᱴᱟᱝ ᱛᱟᱭᱚᱢ ᱟᱨ ᱢᱤᱫᱴᱟᱝ᱾ ᱵᱟᱝ ᱫᱚ ᱱᱚᱝᱠᱟ ᱜᱮ ᱦᱩᱭᱩᱜ ᱥᱟᱱᱟᱢ ᱦᱚᱲᱟᱜ ᱜᱮ᱾ ᱦᱮᱸ ᱪᱚ, ᱩᱠᱩᱨ, ᱩᱱᱫᱤᱱ ᱢᱟ ᱫᱮᱫᱟᱨ ᱯᱟᱛᱞᱩᱝ ᱟᱨ ᱚᱡᱚᱱᱛᱟ ᱪᱚᱯᱯᱚᱞ ᱛᱮᱜᱮ ᱱᱟᱯᱟᱭ ᱜᱤᱧ ᱛᱟᱦᱮᱸ ᱠᱟᱱᱟ᱾ ᱢᱚᱱᱮᱨᱮ ᱪᱮᱫ ᱟᱱᱟᱴ ᱜᱮ ᱵᱟᱹᱧ ᱵᱩᱡᱷᱟᱹᱣ ᱞᱮᱫᱟ᱾ ᱟᱨ ᱛᱮᱦᱮᱧ ᱜᱟᱯᱟ ᱢᱟ ᱚᱱᱮᱧ ᱞᱟᱹᱭ ᱠᱮᱫ, ᱪᱮᱫ ᱠᱚᱪᱚ ᱵᱟᱹᱧ ᱠᱩᱲᱟᱹᱜ ᱠᱟᱱᱟ᱾ ᱡᱟᱦᱟᱸᱭᱮᱱ ᱜᱮ ᱚᱱᱟ ᱠᱚᱫᱚ᱾ ᱱᱟᱣᱟ ᱥᱟᱨᱴ ᱯᱮᱱᱴ ᱦᱚᱨᱚᱜ ᱠᱟᱛᱮ ᱠᱩᱞᱦᱤ ᱪᱷᱟᱴᱠᱟᱧ ᱚᱰᱚᱠᱮᱱᱟ᱾ ᱢᱚᱱᱮ ᱢᱚᱱᱮᱛᱮ ᱮᱛᱚᱢ ᱠᱚᱭᱮᱧ ᱠᱚᱭᱚᱜ ᱮᱫᱟ᱾ ᱟᱛᱳ ᱠᱚᱨᱮᱱ ᱡᱟᱦᱟᱸᱭ ᱠᱚᱠᱚ ᱠᱚᱭᱚᱜ ᱤᱧ ᱠᱟᱱᱟ ᱥᱮ ᱵᱟᱝ? ᱵᱟᱝ, ᱠᱩᱞᱦᱤ ᱨᱮ ᱚᱠᱚᱭ ᱦᱚᱸ ᱤᱧ ᱥᱮᱫ ᱠᱚᱭᱚᱜ ᱵᱟᱹᱧ ᱧᱮᱞ ᱞᱮᱫ ᱠᱚᱣᱟ᱾ ᱢᱚᱱᱮ ᱠᱟᱹᱡ ᱵᱟᱝ ᱡᱩᱛᱤᱧ ᱟᱹᱭᱠᱟᱹᱣ ᱠᱮᱫᱟ᱾ ᱪᱮᱫᱟᱜ ᱪᱚ ᱵᱟᱹᱧ ᱵᱩᱡᱽ ᱫᱟᱲᱮᱭᱟᱫᱟ᱾ ᱟᱞᱮ ᱟᱛᱳ ᱠᱷᱚᱱ ᱠᱚᱞᱮᱡᱽ ᱪᱟᱞᱟᱜ ᱛᱮ ᱡᱟᱹᱱᱤᱡ ᱠᱷᱟᱱ 45 ᱢᱤᱱᱤᱴ ᱞᱮᱠᱟ ᱞᱟᱜᱟᱜᱼᱟ᱾ ᱪᱟᱞᱟᱜ ᱰᱟᱦᱟᱨ ᱨᱮ ᱟᱹᱰᱤᱜᱟᱱ ᱟᱛᱳ ᱨᱮᱱᱟᱜ ᱛᱟᱞᱟ ᱠᱩᱞᱦᱤ ᱛᱮ ᱯᱟᱨᱚᱢ ᱦᱩᱭᱩᱜᱼᱟ᱾ ᱫᱤᱱᱟᱹᱢ ᱦᱤᱡᱩᱜ ᱥᱮᱱᱚᱜ ᱰᱟᱦᱟᱨ ᱨᱮ ᱟᱹᱰᱤ ᱦᱚᱲ ᱜᱤᱧ ᱧᱮᱞ ᱴᱷᱤᱠᱟᱹ ᱟᱠᱟᱫ ᱠᱚᱣᱟ᱾ ᱚᱱᱠᱟᱜᱮ ᱡᱚᱨᱚᱵᱟᱲᱮ ᱟᱛᱳ ᱨᱮᱱ ᱯᱮᱭᱟ ᱠᱩᱲᱤ ᱜᱤᱫᱽᱨᱟᱹ ᱟᱠᱚᱣᱟᱜ ᱥᱠᱩᱞ ᱦᱤᱡᱩᱜ ᱥᱮᱱᱚᱜ ᱦᱚᱨ ᱨᱮ ᱡᱟᱣᱜᱤᱧ ᱧᱟᱢ ᱠᱚᱣᱟ ᱟᱨ ᱨᱩᱣᱟᱹᱲ ᱚᱠᱛᱚ ᱦᱚᱸ ᱚᱱᱠᱟᱜᱮ᱾ ᱚᱱᱟ ᱤᱭᱟᱹᱛᱮ ᱧᱮᱯᱮᱞ ᱪᱤᱱᱦᱟᱹᱯ ᱦᱩᱭ ᱟᱠᱟᱱᱟ, ᱢᱮᱱᱠᱷᱟᱱ ᱨᱚᱲ ᱠᱚᱫᱚ ᱵᱟᱝᱟ᱾ ᱚᱠᱚᱭ ᱪᱮᱫ ᱞᱟᱹᱜᱤᱫ ᱵᱟᱢ ᱨᱚᱲᱟᱭ ᱠᱟᱱ? ᱯᱷᱟᱭ ᱢᱮᱱᱛᱮ ᱥᱟᱭᱠᱮᱞ ᱛᱮᱢ ᱯᱟᱨᱚᱢᱮᱱ ᱜᱮ, ᱠᱚᱭᱚᱜ ᱦᱚᱸ ᱵᱟᱢ ᱠᱚᱭᱚᱜ ᱟᱭ ᱠᱟᱱ᱾ ᱢᱮᱱᱠᱷᱟᱱ ᱛᱮᱦᱮᱧ ᱪᱮᱫᱟᱜ ᱪᱚ ᱩᱱᱠᱩ ᱥᱟᱞᱟᱜ ᱨᱚᱲ ᱨᱮᱱᱟᱜ ᱥᱟᱫ ᱚᱱᱛᱚᱨ ᱠᱷᱟᱹᱫᱽᱨᱤ ᱨᱮ ᱚᱠᱟ ᱴᱷᱮᱱ ᱪᱚ ᱵᱩᱨᱵᱩᱰᱩᱡᱚᱜ ᱠᱟᱱᱟ᱾ ᱪᱟᱞᱟᱜ ᱠᱟᱹᱱᱟᱹᱧ ᱥᱟᱭᱠᱮᱞ ᱛᱮ ᱡᱟᱣ ᱞᱮᱠᱟᱜᱮ᱾ ᱧᱟᱢ ᱦᱚᱧ ᱧᱟᱢ ᱠᱮᱫ ᱠᱚᱣᱟ᱾ ᱢᱚᱱᱮᱨᱮ ᱟᱨ ᱠᱚᱲᱟᱢ ᱨᱮ ᱚᱠᱚᱭ ᱪᱚ ᱰᱷᱤᱝᱠᱤ ᱠᱚ ᱦᱩᱲᱩᱝ ᱮᱫᱟ ᱫᱷᱟᱯᱟᱲ ᱫᱷᱟᱯᱟᱲ᱾ ᱨᱚᱲ ᱟᱠᱚᱣᱟᱹᱧ, ᱯᱟᱞᱮᱱ ᱵᱟᱠᱚ ᱨᱚᱲ᱾ ᱡᱟᱦᱟᱸᱭᱮᱱ ᱜᱮ, ᱵᱟᱝᱠᱷᱟᱱ ᱢᱤᱫ ᱫᱷᱟᱣ ᱤᱧ ᱨᱚᱲ ᱜᱮᱞᱟᱭᱟ᱾ ᱨᱚᱲ ᱢᱟᱹᱧ ᱨᱚᱲ, ᱪᱮᱫ ᱤᱧ ᱞᱟᱹᱭᱟ? ᱚᱠᱟ ᱞᱮᱠᱟᱛᱤᱧ ᱮᱦᱚᱵᱟ? ᱥᱟᱹᱨᱤ ᱜᱮᱛᱚ, ᱱᱚᱣᱟ ᱫᱚ ᱵᱟᱹᱧ ᱩᱭᱦᱟᱹᱨ ᱧᱟᱢ ᱮᱫᱟ᱾ ᱛᱟᱭᱚᱢ ᱢᱟᱲᱟᱝ ᱦᱚᱨ ᱥᱮᱫ ᱤᱧ ᱠᱚᱭᱚᱜ ᱠᱮᱫᱟ, ᱯᱟᱞᱮᱱ ᱡᱟᱦᱟᱸᱭ ᱠᱚ ᱦᱤᱡᱩᱜ ᱠᱟᱱ᱾ ᱪᱮᱫ ᱤᱧ ᱠᱩᱢᱵᱽᱲᱩᱭᱮᱫ ᱞᱮᱠᱟ ᱢᱚᱱᱮ ᱦᱩᱭᱩᱜ ᱠᱟᱱᱟ᱾ ᱚᱱᱟ ᱠᱚ ᱩᱭᱦᱟᱹᱨ ᱵᱷᱟᱵᱽᱱᱟ ᱛᱮᱜᱮ ᱥᱟᱭᱠᱮᱞ ᱫᱚᱭ ᱫᱟᱹᱲ ᱥᱮᱴᱮᱨ ᱠᱮᱫᱟ ᱟᱠᱚ ᱴᱷᱮᱱ᱾ ᱵᱟᱝ, ᱵᱟᱹᱧ ᱛᱤᱸᱜᱩ ᱫᱟᱲᱮᱭᱟᱫᱟ᱾ ᱩᱱᱫᱤᱱ ᱨᱮᱱᱟᱜ ᱯᱟᱹᱨᱠᱟᱹᱣ ᱞᱮᱠᱟᱛᱮ ᱵᱟᱝ ᱠᱚᱭᱚᱜ ᱠᱟᱛᱮ ᱜᱤᱧ ᱯᱟᱨᱚᱢ ᱪᱟᱞᱟᱣ ᱮᱱᱟ᱾ ᱯᱟᱨᱚᱢ ᱠᱟᱛᱮ ᱠᱚᱭᱚᱜ ᱨᱩᱣᱟᱹᱲ ᱥᱟᱱᱟ ᱞᱤᱫᱤᱧᱟ, ᱵᱟᱹᱧ ᱫᱟᱲᱮᱭᱟᱫᱟ᱾ ᱢᱚᱱᱮ ᱛᱤᱧ ᱞᱟᱹᱭ ᱡᱚᱝ ᱠᱟᱱᱟ, ᱪᱮᱫᱟᱜ ᱪᱚ ᱱᱚᱝᱠᱟ ᱦᱩᱭᱩᱜᱼᱟ? ᱡᱟᱣ ᱦᱚᱸᱛᱚ ᱫᱤᱱᱟᱹᱢ ᱜᱤᱧ ᱦᱮᱡ ᱥᱮᱱ ᱟᱠᱟᱱᱟ, ᱪᱮᱫ ᱟᱱᱟᱴ ᱜᱮ ᱵᱟᱹᱧ ᱵᱩᱡᱷᱟᱹᱣ ᱟᱠᱟᱫᱟ᱾ ᱦᱮᱸ ᱪᱚ ᱵᱟᱵᱟ, ᱪᱮᱫ ᱪᱚᱧ ᱪᱤᱠᱟᱹᱜ ᱠᱟᱱ ᱚᱠᱚᱭ ᱵᱟᱰᱟᱭ᱾ ᱚᱱᱟ ᱠᱚ ᱩᱭᱦᱟᱹᱨ ᱵᱷᱟᱵᱽᱱᱟ ᱵᱟᱲᱟ ᱛᱮᱜᱮ ᱠᱚᱞᱮᱡᱽ ᱤᱧ ᱥᱮᱴᱮᱨ ᱠᱮᱫᱟ᱾ ᱵᱟᱝ, ᱚᱠᱚᱭ ᱴᱷᱮᱱ ᱦᱚᱸ ᱵᱟᱹᱧ ᱞᱟᱹᱭ ᱞᱮᱫᱟ ᱢᱚᱱᱮᱨ ᱠᱟᱛᱷᱟ᱾ ᱠᱮᱞᱟᱥ ᱨᱮ ᱯᱨᱚᱯᱷᱮᱥᱟᱨ ᱠᱚᱣᱟᱜ ᱞᱮᱠᱪᱟᱨ ᱟᱸᱡᱚᱢ ᱟᱸᱡᱚᱢ ᱛᱮ ᱜᱷᱟᱹᱲᱤ ᱜᱷᱟᱹᱲᱤ ᱜᱮ ᱢᱚᱱᱮ ᱫᱚ ᱚᱠᱟ ᱯᱷᱟᱸᱠ ᱛᱮ ᱪᱚ ᱯᱩᱛᱷᱤ ᱨᱮᱱᱟᱜ ᱮᱴᱮᱫ ᱯᱟᱹᱴᱩᱵ ᱠᱟᱛᱮ ᱦᱟᱱᱟ ᱦᱚᱨ ᱨᱮ ᱯᱟᱨᱚᱢ ᱟᱹᱜᱩ ᱟᱠᱟᱫ ᱪᱤᱛᱟᱹᱨ ᱥᱮᱫ ᱜᱮ ᱟᱹᱪᱩᱨ ᱵᱤᱦᱩᱨᱚᱜ ᱠᱟᱱᱟ᱾ ᱚᱱᱠᱟ ᱠᱟᱛᱮ ᱜᱮ ᱵᱟᱨᱭᱟ ᱠᱞᱟᱥ ᱛᱟᱭᱚᱢ ᱜᱮ ᱠᱚᱞᱮᱡᱽ ᱛᱮᱦᱮᱧᱠᱟᱨ ᱢᱚᱛᱚ ᱫᱚ ᱪᱟᱵᱟᱭᱮᱱᱟ᱾ ᱥᱟᱭᱠᱮᱞ ᱨᱮ ᱫᱮᱡ ᱠᱟᱛᱮ ᱥᱤᱞᱫᱟᱹ ᱪᱷᱚᱠ᱾ ᱢᱤᱫᱴᱟᱝ ᱫᱚᱠᱟᱱ ᱨᱮᱱᱟᱜ ᱫᱮᱣᱟᱞ ᱜᱷᱩᱲᱤ ᱨᱮ ᱩᱱᱫᱚ 2:30ᱴᱟ ᱢᱮᱱᱮᱫ 2 ᱴᱟᱲᱟᱝ 30 ᱴᱤᱲᱤᱡ᱾ ᱛᱤᱠᱤᱱ ᱚᱠᱛᱚ ᱞᱮᱠᱟᱜᱮ ᱯᱷᱟᱸᱠᱟ ᱥᱮ ᱱᱤᱥᱩᱱ ᱜᱮ ᱵᱩᱡᱷᱟᱹᱜ ᱠᱟᱱᱟ᱾ ᱟᱹᱰᱤ ᱦᱚᱲ ᱜᱮ ᱵᱟᱥ ᱛᱟᱺᱜᱤ ᱨᱮ ᱢᱮᱱᱟᱜ ᱠᱚᱣᱟ᱾ ᱚᱠᱚᱭ ᱫᱚ ᱫᱩᱲᱩᱵ ᱟᱠᱟᱱᱟᱭ ᱵᱚᱦᱚᱜ ᱪᱟᱯᱚ ᱠᱟᱛᱮ, ᱚᱠᱚᱭ ᱫᱚ ᱛᱤᱸᱜᱩ ᱟᱠᱟᱱᱟᱭ ᱠᱚᱲᱟᱢ ᱨᱮ ᱵᱷᱮᱱᱤᱴᱤ ᱵᱮᱜᱽ ᱦᱟᱹᱲᱩᱵ ᱠᱟᱛᱮ᱾ ᱯᱟᱱ ᱜᱷᱩᱢᱴᱤ ᱥᱟᱢᱟᱝ ᱨᱮ ᱚᱠᱟᱨᱮᱱ ᱪᱚ ᱢᱤᱫ ᱯᱟᱞ ᱠᱚᱲᱟ ᱥᱤᱜᱟᱨᱮᱴ ᱨᱮᱱᱟᱜ ᱫᱷᱩᱣᱟᱹ ᱛᱮ ᱫᱷᱩᱣᱟᱹ ᱜᱮᱠᱚ ᱧᱮᱞ ᱦᱚᱪᱚᱭᱮᱫᱟ᱾ ᱢᱤᱫ ᱵᱟᱨ ᱰᱟᱝᱨᱟ ᱜᱟᱹᱰᱤ ᱯᱟᱨᱚᱢᱚᱜ ᱠᱟᱱᱟ᱾ ᱤᱧ ᱫᱚ ᱟᱫᱚ ᱟᱯᱚᱱ ᱡᱚᱱ ᱥᱮᱞᱩᱱ ᱨᱮᱱᱟᱜ ᱥᱟᱢᱟᱝ ᱨᱮ ᱥᱟᱭᱠᱮᱞ ᱥᱴᱮᱱᱰ ᱠᱟᱛᱮ ᱥᱮᱞᱩᱱ ᱨᱤᱧ ᱵᱚᱞᱚᱭᱮᱱᱟ᱾ ᱯᱮᱱᱴ ᱨᱮᱱᱟᱜ ᱠᱩᱰᱟᱹᱢ ᱜᱩᱵᱽᱞᱤ ᱠᱷᱚᱱ ᱱᱟᱹᱠᱤᱡ ᱤᱧ ᱚᱨ ᱩᱰᱩᱠ ᱠᱮᱫᱟ᱾ ᱟᱨᱥᱤ ᱥᱟᱢᱟᱝ ᱨᱤᱧ ᱛᱤᱸᱜᱩᱭᱮᱱᱟ᱾ ᱛᱟᱭᱚᱢ ᱢᱟᱲᱟᱝ ᱟᱨᱥᱤ᱾ ᱱᱟᱹᱠᱤᱡ ᱵᱟᱲᱟ ᱠᱟᱛᱮ ᱢᱮᱫ ᱢᱚᱪᱟ ᱩᱨᱢᱟᱹᱞ ᱛᱤᱧ ᱡᱚᱫ ᱯᱷᱟᱨᱪᱟ ᱠᱮᱫ ᱛᱤᱧᱟ᱾ ᱚᱰᱚᱠ ᱮᱱᱟᱹᱧ᱾ ᱥᱟᱭᱠᱮᱞ ᱨᱮ ᱫᱮᱡ ᱠᱟᱛᱮ ᱟᱨᱦᱚᱸ ᱩᱭᱦᱟᱹᱨ ᱫᱚᱨᱭᱟ ᱨᱮ ᱵᱚᱦᱮᱞ ᱵᱚᱦᱮᱞ ᱛᱮᱧ ᱞᱟᱦᱟ ᱪᱟᱞᱟᱜ ᱠᱟᱱᱟ᱾ ᱩᱭᱦᱟᱹᱨ ᱫᱚ ᱪᱮᱫ ᱦᱚᱸ ᱵᱟᱝ, ᱪᱤᱠᱟᱹᱛᱤᱧ ᱨᱚᱲᱟ? ᱪᱮᱫ ᱪᱤᱠᱟᱹ ᱞᱮᱠᱷᱟᱱ ᱩᱱᱠᱩ ᱥᱟᱞᱟᱜ ᱨᱚᱲ ᱜᱟᱱᱚᱜᱼᱟ? ᱨᱚᱲ ᱠᱟᱛᱮ ᱪᱮᱫ ᱤᱧ ᱪᱤᱠᱟᱹᱭᱟ? ᱪᱮᱫ ᱤᱧ ᱢᱮᱛᱟᱭᱟ? ᱩᱱᱤᱭᱟᱛᱮ ᱛᱤᱱᱟᱹᱜ ᱡᱮ ᱨᱚᱝᱜᱤᱱ ᱠᱩᱠᱢᱩ ᱥᱟᱭᱠᱮᱞ ᱞᱟᱜᱟ ᱞᱟᱜᱟ ᱛᱤᱧ ᱧᱮᱞ ᱠᱮᱫᱟ, ᱚᱱᱟ ᱫᱚ ᱤᱧ ᱟᱨ ᱡᱩᱫᱤ ᱪᱟᱸᱫᱚ ᱵᱚᱸᱜᱟ ᱠᱟᱹᱡ ᱮ ᱵᱟᱲᱟᱭ ᱠᱮᱫ ᱠᱷᱟᱱ, ᱵᱟᱹᱠᱤ ᱫᱚ ᱚᱠᱚᱭ ᱦᱚᱸ ᱵᱟᱠᱚ ᱵᱟᱲᱟᱭ ᱜᱮᱭᱟ᱾ ᱱᱚᱝᱠᱟ ᱛᱮᱜᱮ ᱵᱚᱦᱮᱞ ᱵᱚᱦᱮᱞ ᱛᱮ ᱛᱤᱱ ᱠᱚᱨᱮ ᱪᱚ ᱟᱨᱦᱚᱸ ᱩᱱᱠᱩ ᱥᱟᱢᱟᱝ ᱨᱤᱧ ᱧᱮᱞ ᱧᱟᱢ ᱠᱮᱫ ᱠᱚᱣᱟ᱾ ᱥᱠᱩᱞ ᱪᱷᱩᱴᱤ ᱠᱟᱛᱮ ᱚᱲᱟᱜ ᱠᱚ ᱨᱩᱣᱟᱹᱲ ᱠᱟᱱᱟ᱾ ᱪᱮᱫ ᱠᱚᱪᱚ ᱠᱚ ᱛᱷᱩᱛᱤ ᱤᱫᱤᱭᱮᱫᱟ᱾ ᱟᱪᱠᱟ ᱤᱧᱟᱹᱜ ᱵᱚᱦᱚᱜ ᱨᱮ ᱢᱤᱫᱴᱟᱝ ᱵᱩᱫᱽᱫᱷᱤ ᱦᱮᱡ ᱜᱚᱫ ᱟᱹᱫᱤᱧᱟ᱾ ᱟᱠᱚ ᱴᱷᱮᱱ ᱯᱟᱨᱚᱢ ᱚᱠᱛᱚ ᱤᱪᱪᱷᱟᱹ ᱠᱟᱛᱮ ᱜᱮ ᱤᱧᱟᱹᱜ ᱠᱚᱞᱚᱢ ᱫᱚ ᱟᱠᱚ ᱥᱟᱢᱟᱝ ᱨᱤᱧ ᱵᱩᱡᱩᱨ ᱦᱚᱴᱚ ᱠᱟᱫᱟ, ᱡᱮᱢᱚᱱ ᱟᱡ ᱛᱮᱜᱮ ᱵᱩᱡᱩᱨᱮᱱ ᱪᱚ᱾ ᱤᱧ ᱫᱚ ᱪᱮᱫ ᱦᱚᱸ ᱵᱟᱹᱧ ᱵᱟᱲᱟᱭ ᱞᱮᱠᱟᱧ ᱯᱟᱨᱚᱢ ᱪᱟᱞᱟᱣ ᱮᱱᱟ᱾ ᱛᱟᱹᱦᱩ ᱡᱳᱨ ᱛᱮ ᱥᱟᱭᱠᱮᱞ ᱤᱧ ᱞᱟᱜᱟ ᱠᱮᱫᱟ᱾ ᱤᱧᱟᱹᱜ ᱱᱚᱣᱟ ᱠᱟᱨᱥᱟᱫᱤ ᱨᱮᱱᱟᱜ ᱠᱟᱛᱷᱟ ᱫᱚ ᱥᱮᱨᱢᱟ ᱪᱮᱛᱟᱱ ᱡᱩᱞᱩᱜ ᱠᱟᱱ ᱵᱮᱲᱟ ᱪᱮᱫ ᱪᱚᱝ ᱵᱩᱡᱽ ᱛᱤᱭᱳᱜ ᱠᱟᱛᱮ ᱵᱟᱝ ᱫᱚ ᱠᱟᱹᱡ ᱮ ᱞᱟᱸᱫᱟᱭᱟᱱ, ᱚᱠᱚᱭ ᱵᱟᱲᱟᱭ᱾ ᱵᱟᱝᱠᱷᱟᱱ ᱩᱱ ᱜᱷᱟᱹᱲᱤ ᱢᱟᱭ ᱰᱚᱸᱰᱨᱚᱜ ᱞᱮᱫ, ᱱᱤᱛ ᱫᱚᱭ ᱥᱤᱛᱩᱝ ᱠᱮᱫ ᱫᱚ᱾ ᱡᱟᱦᱟᱸᱭᱮᱱ ᱜᱮ᱾ ᱢᱤᱫ ᱜᱷᱟᱹᱲᱤᱡ ᱛᱟᱭᱚᱢ ᱦᱚᱦᱚᱧ ᱟᱸᱡᱚᱢ ᱠᱮᱫᱟ᱾ ᱵᱟᱹᱧ ᱛᱤᱸᱜᱩ ᱞᱮᱱᱟ᱾ ᱥᱮᱴᱮᱨᱮᱱᱟᱹᱧ ᱚᱲᱟᱜ᱾ ᱛᱟᱨᱟᱥᱤᱧ ᱫᱟᱬᱟ ᱵᱟᱲᱟ ᱨᱮᱦᱚᱸ ᱥᱩᱠ ᱵᱟᱹᱧ ᱧᱟᱢ ᱞᱮᱫᱟ᱾ ᱟᱹᱭᱩᱵ ᱮᱱᱟ᱾ ᱯᱟᱲᱦᱟᱜ ᱚᱲᱟᱜ ᱨᱮ ᱮᱲᱮ ᱮᱲᱮ ᱯᱩᱛᱷᱤ ᱠᱚᱧ ᱚᱴᱟᱜ ᱵᱟᱲᱟ ᱠᱮᱫᱟ᱾ ᱟᱹᱭᱩᱵ ᱫᱟᱠᱟ ᱡᱚᱢ ᱵᱟᱲᱟ ᱠᱟᱛᱮ ᱵᱤᱪᱷᱱᱟᱹ ᱨᱮ ᱜᱤᱛᱤᱡ ᱠᱟᱛᱮ ᱟᱨᱦᱚᱸ ᱩᱭᱦᱟᱹᱨ ᱫᱚᱨᱭᱟ ᱨᱤᱧ ᱩᱱᱩᱢ ᱟᱸᱜᱮᱱ ᱮᱱᱟ᱾ ᱜᱟᱯᱟ ᱪᱮᱫ ᱪᱤᱠᱟᱹᱜᱼᱟ? ᱜᱟᱯᱟ ᱡᱩᱫᱤ ᱥᱠᱩᱞ ᱵᱟᱠᱚ ᱪᱟᱞᱟᱜᱼᱟ, ᱡᱩᱫᱤ ᱢᱟᱲᱟᱝ ᱨᱮᱠᱚ ᱪᱟᱞᱟᱜᱼᱟ, ᱡᱩᱫᱤ ᱵᱟᱠᱚ ᱜᱚᱛᱟᱜᱼᱟ, ᱚᱱᱟ ᱫᱚ ᱡᱟᱦᱟᱸᱭᱮᱱ ᱜᱮ, ᱨᱚᱲ ᱛᱚ ᱮᱦᱚᱵ ᱜᱟᱱᱚᱜᱼᱟ᱾ ᱠᱚᱞᱚᱢ ᱫᱚ ᱡᱟᱦᱟᱸᱭᱮᱱ ᱜᱮ, ᱢᱚᱱᱮ ᱢᱚᱱᱮ ᱛᱤᱧ ᱦᱤᱥᱟᱹᱵ ᱵᱟᱲᱟ ᱠᱮᱫᱟ᱾ ᱤᱧ ᱯᱳᱭᱞᱳᱧ ᱨᱚᱲᱟ ᱥᱮᱧ ᱯᱟᱨᱚᱢ ᱪᱟᱞᱟᱜᱼᱟ? ᱡᱩᱫᱤ ᱠᱚ ᱞᱟᱹᱭᱟ, "ᱦᱮᱸ ᱪᱚ ᱵᱟᱞᱮ ᱵᱟᱲᱟᱭᱟ", ᱛᱟᱦᱞᱮ ᱛᱚ ᱠᱟᱛᱷᱟ ᱜᱮ ᱪᱟᱵᱟᱭᱮᱱᱟ᱾ ᱜᱩᱲᱟᱹᱣ ᱜᱮᱞᱚ, ᱜᱟᱲᱩ ᱜᱮᱞᱚ, ᱪᱮᱫ ᱦᱚᱸ ᱵᱟᱝ ᱜᱟᱱᱚᱜᱼᱟ᱾ ᱟᱨ ᱡᱩᱫᱤ ᱟᱠᱚ ᱛᱮᱦᱚᱸ ᱵᱟᱠᱚ ᱨᱚᱲᱟ? ᱫᱷᱩᱨ, ᱟᱹᱰᱤ ᱵᱚᱠᱟᱭᱤᱡ ᱠᱟᱹᱱᱟᱹᱧ᱾ ᱢᱤᱫ ᱜᱷᱟᱹᱲᱤᱡ ᱢᱟᱲᱟᱝ ᱜᱮ ᱫᱚᱢᱮ ᱥᱮᱭᱟᱱ ᱢᱚᱱᱛᱤᱧ ᱜᱚᱨᱚᱵ ᱡᱚᱝ ᱠᱟᱱ ᱛᱟᱦᱮᱸ ᱠᱟᱱᱟ᱾ ᱩᱭᱦᱟᱹᱨ ᱩᱭᱦᱟᱹᱨ ᱛᱤᱧ ᱛᱷᱟᱠᱟᱣᱮᱱ ᱠᱷᱟᱱ ᱛᱤᱱ ᱠᱚᱨᱮ ᱪᱚ ᱢᱮᱫ ᱠᱤᱱ ᱦᱚᱸ ᱴᱚᱯᱟᱨᱮᱱ ᱚᱠᱚᱭ ᱵᱟᱲᱟᱭ ᱞᱮᱫ᱾ ᱥᱮᱛᱟᱜ ᱵᱮᱨᱮᱫ ᱠᱟᱛᱮ ᱦᱚᱸ ᱢᱚᱱᱮ ᱨᱮᱱᱟᱜ ᱩᱭᱦᱟᱹᱨ ᱨᱮ ᱜᱟᱹᱴ ᱟᱠᱟᱱ ᱩᱭᱦᱟᱹᱨ ᱫᱚ ᱛᱟᱦᱩᱸ ᱜᱮ ᱜᱟᱭᱞᱳ ᱥᱟᱭᱞᱳ ᱤᱫᱤᱜ ᱠᱟᱱᱟ᱾ ᱫᱟᱹᱛᱟᱹᱱᱤ ᱟᱵ ᱦᱩᱛᱩᱢ ᱠᱟᱛᱮ ᱠᱩᱞᱦᱤ ᱯᱤᱸᱰᱟᱹ ᱨᱮ ᱠᱟᱹᱡ ᱤᱧ ᱫᱩᱲᱩᱵ ᱟᱠᱟᱱᱟ᱾ ᱤᱧ ᱟᱭᱳ ᱳᱫ ᱦᱟᱞᱟᱝ ᱦᱟᱱᱮ ᱵᱷᱳᱨ ᱵᱷᱳᱨ ᱛᱮ ᱪᱟᱞᱟᱣ ᱞᱮᱱᱟ᱾ ᱦᱮᱡ ᱠᱟᱛᱮ ᱢᱤᱛᱟᱹᱧ ᱠᱟᱱᱟ, "ᱢᱟᱨᱟᱝ ᱵᱟᱹᱵᱩ, ᱛᱮᱦᱮᱧ ᱫᱚ ᱵᱟᱝᱠᱷᱟᱱ ᱠᱚᱞᱮᱡᱽ ᱟᱞᱚᱢ ᱪᱟᱞᱟᱜᱼᱟ᱾ ᱢᱟᱢᱟ ᱛᱟᱠᱚ ᱴᱷᱮᱱ ᱠᱟᱹᱡ ᱪᱟᱞᱟᱣ ᱦᱤᱡᱩᱜ ᱢᱮ᱾ ᱪᱮᱫ ᱞᱟᱹᱜᱤᱫ ᱪᱚ ᱟᱢ ᱢᱟᱢᱟ ᱥᱮᱱᱚᱜ ᱮ ᱞᱟᱹᱭ ᱟᱠᱟᱫᱟ᱾ ᱟᱢ ᱵᱟᱵᱟ ᱫᱚ ᱱᱚᱣᱟ ᱠᱟᱹᱢᱤ ᱵᱷᱤᱲ ᱨᱮ ᱚᱦᱚᱭ ᱪᱟᱞᱟᱣ ᱠᱚᱜᱼᱟ᱾ ᱟᱨ ᱜᱟᱯᱟ ᱢᱟᱛᱚ ᱨᱳᱵᱵᱟᱨ ᱪᱷᱩᱴᱤ᱾ ᱛᱮᱦᱮᱧ ᱢᱟ ᱥᱩᱱᱵᱟᱨ᱾ ᱡᱟᱣ ᱠᱚᱞᱮᱡᱽ ᱵᱟᱢ ᱪᱟᱞᱟᱜᱼᱟ, ᱵᱷᱟᱜᱮ ᱵᱟᱝ ᱦᱩᱭᱩᱜ ᱛᱮ᱾" ᱤᱧ ᱢᱟ ᱟᱸᱡᱚᱢ ᱠᱟᱛᱮ ᱥᱮᱛᱟᱜ ᱯᱟᱭᱟᱨ ᱨᱮ ᱛᱩᱲᱤ ᱵᱟᱦᱟ ᱜᱤᱧ ᱧᱮᱞ ᱧᱟᱢ ᱠᱮᱫᱟ᱾ ᱠᱚᱱᱚ ᱨᱚᱠᱚᱢ ᱛᱮ ᱥᱟᱢᱵᱲᱟᱣ ᱧᱚᱜ ᱠᱟᱛᱮᱧ ᱞᱟᱹᱭ ᱠᱮᱫᱟ, "ᱵᱟᱝ ᱟᱭᱳ, ᱛᱮᱦᱮᱧ ᱫᱚ ᱪᱟᱞᱟᱜ ᱛᱮᱜᱮ ᱦᱩᱭᱩᱜᱼᱟ᱾ ᱟᱨ ᱠᱚᱴᱟ ᱫᱤᱱ ᱠᱷᱟᱱ ᱜᱮ ᱯᱩᱡᱟᱹ ᱪᱷᱩᱴᱤ᱾ ᱚᱱᱟᱛᱮ ᱱᱚᱣᱟ ᱚᱠᱛᱚ ᱠᱟᱹᱢᱟᱹᱭ ᱵᱟᱝ ᱜᱟᱱᱚᱜᱼᱟ᱾ ᱵᱚᱨᱪᱚᱢ ᱫᱷᱤᱱᱟᱹᱝ ᱨᱩᱣᱟᱹᱲ ᱦᱮᱡ ᱠᱟᱛᱮᱧ ᱪᱟᱞᱟᱜᱼᱟ᱾ ᱛᱤᱱᱟᱹᱜ ᱵᱟᱝ ᱥᱟᱺᱜᱤᱧ, 1 ᱜᱷᱚᱱᱴᱟ ᱦᱚᱨ᱾" ᱤᱧᱟᱹᱜ ᱠᱟᱛᱷᱟ ᱟᱸᱡᱚᱢ ᱠᱟᱛᱮ ᱤᱧ ᱟᱭᱳ ᱦᱚᱸ ᱟᱫᱚ ᱵᱟᱭ ᱡᱳᱨ ᱞᱮᱫᱟ᱾ ᱚᱱᱟᱛᱮ ᱦᱚᱲᱢᱚ ᱨᱮ ᱡᱤᱣᱤ ᱵᱟᱹᱭᱥᱟᱹᱣ ᱨᱩᱣᱟᱹᱲ ᱮᱱᱟ᱾ ᱢᱮᱱᱠᱷᱟᱱ ᱡᱚᱛᱚ ᱜᱮ ᱵᱮᱲᱟ ᱤᱫᱤᱜ ᱠᱟᱱᱟ, ᱩᱱᱟᱹᱜ ᱜᱮ ᱠᱚᱲᱟᱢ ᱨᱮ ᱪᱤᱞᱤ ᱪᱚᱠᱚ ᱵᱤᱠᱤᱫ ᱵᱤᱠᱤᱫᱚᱜ ᱠᱟᱱᱟ᱾ ᱚᱠᱚᱭ ᱵᱚᱞᱮ ᱥᱟᱠᱟᱢ ᱛᱩᱞᱤᱧ ᱠᱟᱱ ᱫᱚᱦᱚᱧ ᱠᱟᱱ᱾ ᱛᱮᱦᱮᱧ ᱫᱚ ᱞᱚᱜᱚᱱ ᱢᱟᱪᱷᱟ ᱛᱩᱯᱩ ᱡᱚᱢ ᱠᱟᱛᱮ ᱦᱚᱞᱟ ᱠᱷᱚᱱ ᱦᱚᱸ ᱟᱹᱰᱤ ᱡᱚᱛᱚᱱ ᱛᱮ ᱦᱚᱨᱚᱜ ᱱᱟᱹᱠᱤᱡ ᱠᱟᱛᱮᱧ ᱩᱰᱩᱠ ᱮᱱᱟ᱾ ᱛᱤᱥ ᱦᱚᱸ ᱛᱮᱦᱮᱧ ᱫᱷᱟᱹᱵᱤᱡ ᱵᱚᱸᱜᱟ ᱵᱩᱨᱩ ᱵᱟᱹᱧ ᱧᱩᱢ ᱟᱠᱟᱫ ᱠᱚᱣᱟ᱾ ᱛᱚᱵᱮ ᱛᱮᱦᱮᱧ ᱫᱚ ᱚᱰᱚᱠ ᱚᱠᱛᱚ ᱵᱚᱸᱜᱟ ᱵᱩᱨᱩ ᱦᱚᱸ ᱧᱩᱛᱩᱢ ᱥᱟᱱᱟ ᱠᱤᱫᱤᱧᱟ᱾ ᱫᱷᱩᱠᱩ ᱯᱩᱠᱩ ᱫᱷᱩᱠᱩ ᱯᱩᱠᱩ ᱥᱮᱴᱮᱨ ᱠᱤᱫᱟᱹᱧ ᱡᱟᱣ ᱡᱟᱦᱟᱸ ᱨᱮᱞᱮ ᱧᱟᱯᱟᱢ ᱛᱟᱦᱮᱸᱫ᱾ ᱛᱚᱵᱮ ᱡᱟᱣ ᱞᱮᱠᱟ ᱫᱚ ᱵᱟᱝ, ᱛᱮᱦᱮᱧ ᱫᱚ ᱟᱹᱰᱤᱧ ᱢᱟᱲᱟᱝ ᱟᱠᱟᱱᱟ᱾ ᱥᱮ ᱯᱟᱞᱮᱱᱤᱧ ᱛᱟᱭᱚᱢᱮᱱ? ᱵᱟᱝ, ᱵᱟᱝ, ᱢᱚᱱᱮᱧ ᱵᱩᱡᱷᱟᱹᱣᱮ ᱠᱟᱱᱟ᱾ ᱛᱤᱸᱜᱩᱭᱮᱱᱟᱹᱧ ᱦᱚᱨ ᱫᱷᱟᱨᱮ ᱢᱤᱫ ᱛᱮᱨᱮᱞ ᱵᱩᱴᱟᱹᱨᱮ᱾ ᱢᱟᱜ ᱢᱚᱬᱮ ᱵᱤᱱᱛᱤ ᱵᱟᱠᱷᱮᱲ ᱠᱟᱛᱷᱟ ᱠᱚ ᱩᱭᱦᱟᱹᱨ ᱠᱟᱛᱮ ᱢᱚᱱᱮ ᱦᱩᱭᱮᱱ ᱛᱤᱧᱟᱹ, ᱥᱟᱨᱡᱚᱢ ᱫᱟᱨᱮ ᱵᱩᱴᱟᱹ ᱠᱷᱟᱱ ᱜᱮ ᱱᱟᱯᱟᱭ ᱠᱚᱜᱼᱟ᱾ ᱡᱟᱦᱟᱸᱭᱮᱱ ᱜᱮ, ᱢᱤᱫ ᱜᱷᱟᱹᱲᱤᱡ ᱛᱟᱭᱚᱢ ᱚᱠᱚᱭᱟᱜ ᱪᱚ ᱥᱟᱰᱮᱧ ᱟᱸᱡᱚᱢ ᱠᱮᱫᱟ᱾ ᱠᱚᱭᱚᱜ ᱨᱩᱣᱟᱹᱲ ᱜᱚᱫ ᱠᱤᱫᱟᱹᱧ, ᱳ ᱵᱟᱵᱟ! ᱢᱤᱫ ᱯᱟᱞ ᱥᱟᱦᱟᱱ ᱫᱤᱯᱤᱞ ᱠᱩᱝᱠᱟᱹᱞ ᱢᱟᱹᱭᱡᱩ ᱥᱟᱦᱟᱱ ᱵᱚᱡᱷᱟ ᱫᱤᱯᱤᱞ ᱠᱟᱛᱮ ᱰᱮᱠᱮᱫ ᱰᱮᱠᱮᱫ ᱠᱚ ᱛᱟᱲᱟᱢ ᱟᱹᱜᱩᱭᱮᱫᱟ᱾ ᱥᱟᱹᱨᱤ ᱜᱮ ᱫᱟᱲᱮᱭᱟᱜᱼᱟ ᱯᱮ᱾ ᱚᱠᱟ ᱥᱤᱛᱩᱝ, ᱚᱠᱟ ᱫᱟᱜ, ᱚᱠᱟ ᱡᱟᱹᱯᱩᱫ, ᱛᱤᱥ ᱦᱚᱸ ᱱᱩᱠᱩᱣᱟᱜ ᱠᱟᱹᱢᱦᱟᱹᱭ ᱜᱮ ᱵᱟᱹᱱᱩᱜᱼᱟ᱾ ᱵᱟᱝ ᱫᱚ ᱞᱟᱸᱜᱟ ᱦᱚᱸ ᱵᱟᱹᱱᱩᱜ ᱛᱟᱠᱚ, ᱵᱟᱝ ᱫᱚ ᱨᱩᱣᱟᱹ ᱦᱟᱹᱥᱩ ᱦᱚᱸ ᱵᱟᱹᱱᱩᱜ ᱛᱟᱠᱚ, ᱟᱠᱚ ᱜᱮᱠᱚ ᱵᱟᱰᱟᱭᱟ᱾ ᱚᱱᱟ ᱠᱚᱜᱮᱧ ᱩᱭᱦᱟᱹᱨ ᱵᱟᱲᱟᱭᱮᱫᱟ᱾ ᱧᱮᱞ ᱠᱮᱫ ᱠᱚᱣᱟᱹᱧ, ᱦᱤᱡᱩᱜ ᱠᱟᱱᱟ ᱠᱚ᱾ ᱪᱮᱫ ᱤᱧ ᱪᱤᱠᱟᱹᱭᱟ? ᱵᱮᱦᱟᱭᱟ ᱞᱮᱠᱟ ᱛᱤᱸᱜᱩ ᱠᱚᱜ ᱦᱚᱸ ᱚᱠᱟ ᱞᱮᱠᱟ ᱪᱚᱧ ᱵᱩᱡᱷᱟᱹᱣ ᱠᱮᱫᱟ᱾ ᱱᱚᱛᱮ ᱞᱟᱦᱟ ᱪᱟᱞᱟᱜ ᱦᱚᱸ ᱵᱟᱝ ᱥᱟᱱᱟᱧ ᱠᱟᱱᱟ᱾ ᱟᱫᱚ ᱥᱟᱭᱠᱮᱞ ᱨᱮᱱᱟᱜ ᱪᱮᱱ ᱤᱪᱪᱷᱟᱹ ᱠᱟᱛᱮᱧ ᱞᱟᱲᱟ ᱠᱮᱫᱟ, ᱡᱮᱢᱚᱱ ᱟᱡ ᱛᱮᱜᱮ ᱧᱩᱨ ᱟᱠᱟᱱ ᱪᱚ᱾ ᱟᱫᱚ ᱚᱱᱟᱜᱤᱧ ᱞᱟᱜᱟᱣ ᱮᱫᱟ, ᱰᱟᱴᱟ ᱠᱚ ᱤᱥᱤᱲ ᱧᱚᱜ ᱠᱟᱛᱮ ᱵᱟᱨ ᱯᱮ ᱫᱷᱟᱣ ᱟᱛᱮ᱾ ᱢᱟᱡᱷᱮ ᱢᱟᱡᱷᱮ ᱴᱮᱨᱟ ᱛᱤᱧ ᱠᱚᱭᱚᱜ ᱮᱫᱟ, ᱟᱠᱚ ᱥᱮᱫ ᱪᱮᱫ ᱠᱚ ᱪᱤᱠᱟᱹᱭᱮᱫᱟ᱾ ᱧᱮᱞᱮᱫ ᱠᱚᱣᱟᱹᱧ ᱪᱮᱫ ᱪᱚᱠᱚ ᱜᱟᱞᱢᱟᱨᱟᱣ ᱟᱹᱜᱩᱭᱮᱫᱟ ᱟᱨ ᱠᱚ ᱴᱷᱮᱞᱟᱣ ᱦᱤᱡᱩᱜ ᱠᱟᱱᱟ᱾ ᱵᱩᱡᱷᱟᱹᱣ ᱠᱤᱫᱟᱹᱧ ᱠᱚᱞᱚᱢ ᱫᱚᱠᱚ ᱦᱟᱞᱟᱝ ᱠᱟᱫᱟ᱾ ᱢᱤᱫ ᱜᱷᱟᱹᱲᱤ ᱛᱟᱭᱚᱢ ᱥᱮᱴᱮᱨ ᱠᱮᱫᱟ ᱠᱚ ᱤᱧ ᱛᱤᱸᱜᱩ ᱟᱠᱟᱱ ᱴᱷᱮᱱ᱾ ᱡᱟᱹᱱᱤᱡ ᱞᱟᱹᱭ ᱵᱟᱠᱚ ᱥᱟᱦᱚᱥ ᱞᱮᱫᱟ᱾ ᱯᱟᱨᱚᱢᱚᱜ ᱠᱟᱱ ᱛᱟᱦᱮᱱᱟᱠᱚ, ᱞᱚᱜ ᱛᱟᱢ ᱴᱷᱩᱜ ᱛᱟᱢ, ᱵᱟᱹᱧ ᱡᱤᱣᱤ ᱞᱮᱫᱟ᱾ ᱞᱟᱹᱭ ᱠᱤᱫᱟᱹᱧ, "ᱵᱩᱰᱤ, ᱛᱤᱸᱜᱩ ᱞᱮᱱ ᱯᱮᱥᱮ᱾" ᱛᱤᱸᱜᱩᱭᱮᱱᱟ ᱠᱚ᱾ ᱠᱟᱹᱡ ᱠᱟᱹᱡ ᱦᱚᱲᱢᱚ ᱫᱚ ᱛᱷᱟᱨ ᱛᱷᱟᱨᱟᱜ ᱠᱟᱱ ᱛᱤᱧᱟᱹ᱾ ᱢᱮᱛᱟ ᱠᱚ ᱠᱟᱹᱱᱟᱹᱧ, "ᱢᱤᱫᱴᱟᱝ ᱠᱚᱞᱚᱢᱤᱧ ᱵᱩᱡᱩᱨ ᱟᱠᱟᱫᱟ, ᱯᱟᱞᱮᱱ ᱯᱮ ᱦᱟᱞᱟᱝ ᱟᱠᱟᱫᱟ?" ᱩᱱᱠᱩ ᱫᱚᱞ ᱵᱷᱤᱛᱨᱤ ᱨᱮ ᱢᱤᱫᱴᱟᱝ ᱦᱚᱯᱚᱱ ᱦᱚᱯᱚᱱᱤᱡ ᱢᱮᱱᱟᱭᱟ᱾ ᱞᱟᱹᱭ ᱠᱮᱫᱟᱭ, "ᱦᱳᱭ, ᱢᱟᱞᱚᱛᱤ ᱫᱤᱫᱤᱭ ᱦᱟᱞᱟᱝ ᱟᱠᱟᱫᱟ᱾" ᱟᱫᱚᱧ ᱞᱟᱹᱭ ᱠᱮᱫᱟ, "ᱚᱠᱚᱭ ᱫᱚ ᱢᱟᱞᱚᱛᱤ?" ᱟᱫᱚᱭ ᱩᱫᱩᱜ ᱠᱮᱫᱮᱭᱟ ᱢᱤᱫᱴᱟᱝ ᱢᱟᱨᱟᱝ ᱥᱟᱺᱦᱤᱡ ᱠᱩᱲᱤ ᱜᱤᱫᱽᱨᱟᱹ᱾ ᱩᱢᱮᱨ ᱡᱟᱹᱱᱤᱡ ᱠᱷᱟᱱ 16, 17 ᱚᱱᱠᱟ᱾ ᱞᱟᱹᱭ ᱠᱤᱫᱟᱹᱧ, "ᱳ᱾" ᱟᱫᱚ ᱟᱡ ᱥᱮᱫ ᱠᱚᱭᱚᱜ ᱠᱟᱛᱮᱧ ᱠᱩᱞᱤ ᱠᱮᱫᱮᱭᱟ, "ᱚᱠᱟ ᱠᱮᱞᱟᱥ ᱨᱮᱢ ᱯᱟᱲᱦᱟᱜ ᱠᱟᱱᱟ?" ᱦᱩᱰᱤᱧ ᱢᱟᱪᱷᱟ ᱛᱮᱞᱟ, "9᱾" "ᱳ᱾" ᱦᱩᱰᱤᱧ ᱜᱤᱫᱽᱨᱟᱹᱭ ᱢᱮᱱ ᱠᱮᱫᱟ, "ᱤᱧ ᱫᱚ 5 ᱨᱮ᱾" ᱞᱟᱹᱭ ᱠᱤᱫᱟᱹᱧ, "ᱵᱟᱵᱟ, ᱩᱱᱟᱹᱜ ᱨᱮᱢ ᱯᱟᱲᱦᱟᱜᱼᱟ?" ᱟᱫᱚᱭ ᱞᱟᱸᱫᱟ ᱜᱚᱫ ᱠᱟᱫᱟ᱾ ᱞᱟᱹᱭ ᱠᱤᱫᱟᱹᱧ, "ᱢᱟᱞᱚᱛᱤ ᱢᱟᱹᱭ, ᱠᱚᱞᱚᱢ ᱫᱚ ᱫᱟᱭᱟ ᱠᱟᱛᱮ ᱮᱢ ᱠᱟᱹᱛᱤᱧ ᱯᱮ, ᱵᱟᱝᱠᱷᱟᱱ ᱟᱹᱰᱤ ᱢᱩᱥᱠᱤᱞ ᱨᱤᱧ ᱯᱟᱲᱟᱜᱼᱟ᱾" ᱢᱤᱫ ᱦᱚᱲᱮ ᱞᱟᱹᱭ ᱠᱮᱫᱟ, "ᱤᱱᱠᱟᱹ ᱛᱮᱫᱚ ᱵᱟᱞᱮ ᱮᱢᱚᱜᱼᱟ᱾" ᱞᱟᱹᱭ ᱠᱤᱫᱟᱹᱧ, "ᱪᱮᱫ ᱯᱮ ᱦᱟᱛᱟᱣᱟ?" ᱤᱯᱤᱞ ᱦᱚᱯᱚᱱ ᱜᱤᱫᱽᱨᱟᱹ ᱞᱟᱹᱭ ᱠᱮᱫᱟᱭ, "ᱞᱟᱹᱰᱩ᱾" "ᱛᱤᱱᱟᱹᱜ ᱞᱟᱜᱟᱜᱼᱟ?" ᱠᱮᱫᱟᱭ, "ᱥᱟᱴᱟᱜ ᱢᱟᱞᱮ᱾" ᱟᱫᱚᱧ ᱞᱟᱹᱭ ᱠᱮᱫᱟ, "ᱤᱧ ᱫᱚ ᱚᱠᱟᱨᱤᱧ ᱧᱟᱢᱟ? ᱨᱮᱸᱜᱮᱡ ᱦᱚᱲ, ᱮᱢ ᱠᱟᱹᱛᱤᱧ ᱯᱮ᱾ ᱵᱚᱨᱪᱚᱢ 4 ᱟᱱᱟ ᱨᱮᱱᱟᱜ ᱞᱚᱡᱮᱱᱥ ᱤᱧ ᱡᱚᱢ ᱦᱚᱪᱚ ᱯᱮᱭᱟ᱾" ᱢᱟᱞᱚᱛᱤ ᱱᱤᱛ ᱮᱱᱟᱭ ᱨᱚᱲ ᱠᱮᱫᱟ, "ᱟᱞᱮ ᱫᱚ ᱵᱤᱞᱚᱢᱚᱜ ᱠᱟᱱᱟᱞᱮ᱾ ᱱᱮᱛᱟᱢ ᱠᱚᱞᱚᱢ," ᱞᱟᱹᱭ ᱠᱟᱛᱮ ᱪᱟᱞ ᱟᱹᱫᱤᱧᱟ᱾ ᱠᱚᱞᱚᱢ ᱦᱟᱛᱟᱣ ᱠᱟᱛᱮ ᱞᱟᱡᱟᱣ ᱥᱚᱨᱚᱢ ᱫᱮᱭᱟ ᱠᱟᱛᱮᱧ ᱞᱟᱹᱭ ᱠᱮᱫᱟ, "ᱢᱟᱞᱚᱛᱤ, ᱟᱢ ᱥᱟᱞᱟᱜ ᱫᱚᱨᱠᱟᱨ ᱢᱮᱱᱟᱜᱼᱟ᱾" ᱢᱟᱞᱚᱛᱤ ᱪᱮᱫ ᱦᱚᱸ ᱵᱟᱝ ᱞᱟᱹᱭ ᱠᱟᱛᱮ ᱛᱟᱲᱟᱢ ᱮ ᱮᱦᱚᱵ ᱠᱮᱫᱟ᱾ ᱯᱳᱭᱞᱳ ᱠᱷᱚᱱᱤᱧ ᱫᱤᱥᱟᱹ ᱟᱠᱟᱫᱟ, ᱢᱟᱞᱚᱛᱤ ᱫᱚ ᱱᱩᱠᱩ ᱠᱷᱚᱱ ᱫᱚ ᱟᱹᱰᱤ ᱵᱷᱤᱱᱟᱹ ᱜᱮᱭᱟ᱾ ᱢᱮᱫ ᱢᱩᱠᱷᱟᱹᱱ ᱨᱮ ᱵᱟᱹᱱᱩᱜ ᱛᱟᱭᱟ ᱨᱟᱹᱥᱠᱟᱹ ᱨᱮᱱᱟᱜ ᱟᱦᱞᱟ᱾ ᱪᱮᱫ ᱪᱚᱭ ᱩᱭᱦᱟᱹᱨᱮᱫ ᱞᱮᱠᱟᱭ ᱧᱮᱞᱚᱜ ᱠᱟᱱᱟ᱾ ᱢᱩᱪᱟᱹᱫ ᱫᱷᱟᱣ ᱨᱟᱜ ᱢᱮᱫᱦᱟ ᱠᱟᱛᱮᱧ ᱞᱟᱹᱭ ᱠᱮᱫᱟ, "ᱢᱟᱞᱚᱛᱤ, ᱥᱟᱹᱨᱤᱜᱮ ᱠᱷᱩᱵ ᱫᱚᱨᱠᱟᱨ᱾" ᱢᱟᱞᱚᱛᱤ ᱤᱧᱟᱹᱜ ᱞᱟᱹᱠᱛᱤ ᱛᱮᱫ ᱫᱚ ᱵᱩᱡᱷᱟᱹᱣ ᱧᱟᱢ ᱠᱟᱛᱮ ᱢᱮᱛᱟᱫᱤᱧᱟ, "ᱛᱟᱭᱚᱢ ᱛᱤᱧ ᱵᱟᱲᱟᱭ ᱦᱚᱪᱚ ᱢᱮᱭᱟ᱾" ᱟᱫᱚ ᱡᱳᱨ ᱡᱳᱨ ᱮ ᱛᱟᱲᱟᱢ ᱠᱮᱫᱟ᱾ ᱟᱸᱡᱚᱢ ᱠᱟᱛᱮ ᱢᱚᱱᱮ ᱢᱚᱱᱮ ᱛᱤᱧ ᱞᱟᱹᱭ ᱡᱚᱝ ᱠᱟᱱᱟ, ᱪᱮᱫ ᱮ ᱵᱟᱲᱟᱭ ᱦᱚᱪᱚᱧᱟ? ᱪᱮᱫᱟᱜ ᱜᱮ ᱵᱟᱝ ᱛᱮᱦᱮᱧ ᱫᱚ ᱵᱟᱭ ᱞᱟᱹᱭ ᱞᱮᱫᱟ? ᱱᱚᱣᱟ ᱠᱚ ᱩᱭᱦᱟᱹᱨ ᱵᱷᱟᱵᱽᱱᱟ ᱛᱮᱜᱮ ᱥᱟᱭᱠᱮᱞ ᱨᱤᱧ ᱫᱮᱡ ᱮᱱᱟ᱾ ᱠᱚᱞᱮᱡᱽ ᱵᱟᱝ ᱪᱟᱞᱟᱜ ᱥᱟᱱᱟ ᱞᱤᱫᱤᱧᱟ᱾ ᱢᱚᱱᱮᱨ ᱠᱟᱛᱷᱟ ᱚᱠᱚᱭᱮᱢ ᱢᱮᱛᱟᱭᱟ? ᱚᱱᱠᱟᱱ ᱜᱟᱛᱮ ᱦᱚᱸ ᱵᱟᱹᱧ ᱧᱟᱢ ᱞᱮᱫ ᱠᱚᱣᱟ᱾ ᱡᱟᱦᱟᱸᱭᱮᱱ ᱜᱮ, ᱥᱤᱞᱫᱟᱹ ᱫᱷᱟᱹᱵᱤᱡ ᱫᱩᱧ ᱪᱟᱞᱟᱣ ᱞᱮᱱ ᱜᱮ᱾ ᱥᱮᱴᱮᱨ ᱠᱟᱛᱮ ᱢᱤᱫᱴᱟᱝ ᱠᱮᱞᱟᱥ ᱠᱟᱛᱮ ᱞᱚᱜᱚᱱ ᱜᱮ ᱚᱲᱟᱜ ᱤᱧ ᱨᱩᱣᱟᱹᱲ ᱦᱮᱡ ᱮᱱᱟ᱾ ᱚᱱᱛᱚᱨ ᱯᱷᱤᱪᱟᱹ ᱨᱮ ᱢᱤᱫ ᱚᱡᱚ ᱵᱮᱞᱮ ᱟᱠᱟᱱ ᱞᱮᱠᱟᱧ ᱴᱩᱦᱩᱭ ᱴᱩᱦᱩᱭᱚᱜ ᱠᱟᱱᱟ᱾ ᱛᱤᱥ ᱚᱱᱟ ᱚᱡᱚ ᱯᱚᱥᱟᱜᱚᱜᱼᱟ, ᱛᱚᱵᱮ ᱮᱱᱟ ᱯᱟᱨᱟᱝᱜᱚᱛᱤᱧ ᱧᱟᱢᱟ᱾ ᱢᱤᱫ ᱥᱤᱧ ᱵᱟᱨ ᱧᱤᱫᱟᱹ ᱪᱤᱠᱟᱹ ᱠᱟᱛᱮ ᱡᱤᱧ ᱵᱤᱛᱟᱹᱣ ᱠᱮᱫᱟ, ᱚᱱᱟ ᱫᱚ ᱵᱟᱝ ᱜᱮ ᱵᱟᱹᱧ ᱞᱟᱹᱭ ᱠᱮᱫ᱾ ᱥᱳᱢᱵᱟᱨ ᱦᱤᱞᱳᱜ ᱚᱡᱚ ᱫᱚ ᱯᱚᱥᱟᱜ ᱮᱱᱟ᱾ ᱡᱟᱣ ᱞᱮᱠᱟᱜᱮ ᱚᱱᱟ ᱠᱚᱨᱮ ᱜᱤᱧ ᱧᱟᱢ ᱠᱮᱫ ᱠᱚᱣᱟ᱾ ᱢᱟᱞᱚᱛᱤ ᱢᱤᱫ ᱵᱮᱣᱨᱟ ᱥᱟᱠᱟᱢᱮ ᱮᱢᱟ ᱟᱹᱫᱤᱧᱟ᱾ ᱤᱧᱟᱜ ᱢᱚᱱᱮ ᱫᱚ ᱩᱱ ᱥᱚᱨᱚᱜ ᱯᱟᱛᱟᱞᱚᱜ ᱠᱟᱱᱟ, ᱠᱚᱲᱟᱢ ᱰᱷᱟᱭ ᱰᱷᱟᱭᱚᱜ ᱠᱟᱱᱟ᱾ ᱪᱤᱴᱷᱤᱧ ᱯᱟᱲᱦᱟᱣ ᱠᱮᱫᱟ ᱩᱛᱟᱹᱦᱩᱞᱤ ᱵᱟᱨ ᱯᱮ ᱫᱷᱟᱣ᱾ ᱢᱟᱞᱚᱛᱤᱭ ᱚᱞ ᱟᱠᱟᱫᱟ, ᱯᱮᱲᱟ ᱫᱟᱫᱟ, ᱢᱟᱲᱟᱝ ᱨᱮ ᱜᱚᱲ᱾ ᱟᱢᱟᱜ ᱞᱟᱹᱠᱛᱤ ᱨᱮ ᱵᱟᱹᱧ ᱞᱟᱜᱟᱣ ᱫᱟᱲᱮᱭᱟᱫᱟ, ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ᱾ ᱡᱩᱫᱤᱢ ᱞᱟᱹᱭᱟ ᱪᱮᱫᱟᱜ, ᱛᱮᱞᱟ ᱫᱚᱧ ᱢᱮᱛᱟᱢᱟ᱾ ᱤᱧᱟᱜ ᱱᱚᱣᱟ 56 ᱥᱮᱨᱢᱟ ᱨᱮᱱᱟᱜ ᱠᱷᱟᱴᱚ ᱡᱤᱭᱚᱱ ᱰᱟᱦᱟᱨ ᱨᱮ ᱟᱹᱰᱤ ᱢᱟᱨᱟᱝ ᱠᱟᱲᱟᱝ ᱧᱩᱛᱟᱹᱛ ᱯᱟᱨᱚᱢ ᱪᱟᱞᱟᱣ ᱟᱠᱟᱱᱟ᱾ ᱯᱳᱥᱴᱚ ᱥᱟᱺᱦᱤᱡ ᱞᱟᱹᱭ ᱞᱮᱠᱷᱟᱱ, ᱱᱚᱝᱠᱟ ᱜᱮ ᱢᱤᱫ ᱯᱮᱲᱟ ᱫᱟᱫᱟ ᱦᱟᱜ ᱫᱩᱞᱟᱹᱲ ᱯᱟᱹᱥᱤ ᱨᱤᱧ ᱯᱟᱹᱥᱤ ᱟᱴᱚᱠ ᱞᱮᱱᱟ᱾ ᱠᱩᱠᱢᱩ ᱞᱤᱫᱟᱹᱧ ᱥᱚᱱᱟᱵᱟᱨᱟᱠ ᱥᱩᱞᱩᱠ ᱥᱚᱝᱥᱟᱨ ᱨᱮᱱᱟᱜ, ᱢᱮᱱᱠᱷᱟᱱ ᱧᱮᱞ ᱠᱤᱫᱟᱹᱧ ᱱᱟᱦᱟᱜ ᱠᱚᱲᱟ ᱠᱚᱫᱚ ᱡᱚᱛᱚ ᱫᱤᱱ ᱵᱮᱠᱟᱨ ᱠᱚ ᱛᱟᱦᱮᱱ, ᱩᱱ ᱫᱤᱱ ᱜᱮ ᱫᱩᱞᱟᱹᱲᱤᱭᱟᱹ ᱠᱚ ᱥᱟᱡᱟᱜᱼᱟ᱾ ᱵᱟᱦᱟ ᱵᱩᱴᱟᱹ ᱠᱚ ᱦᱤᱥᱠᱤ ᱰᱤᱜᱤᱨᱟ, ᱨᱟᱥᱟ ᱠᱚ ᱪᱮᱯᱮᱡᱟ᱾ ᱡᱚᱠᱷᱚᱱ ᱜᱮ ᱪᱟᱹᱠᱨᱤ ᱠᱚ ᱧᱟᱢᱟ, ᱩᱱ ᱠᱷᱟᱱ ᱜᱮ ᱥᱚᱢᱟᱡᱽ ᱨᱮ ᱟᱠᱚᱣᱟᱜ ᱧᱩᱛᱩᱢ, ᱴᱷᱟᱶ, ᱢᱟᱹᱱ ᱥᱚᱱᱢᱟᱱ ᱠᱚ ᱧᱮᱞ ᱧᱟᱢ ᱛᱟᱠᱚᱣᱟ᱾ ᱩᱱ ᱫᱚ ᱟᱫᱚ ᱥᱟᱨ ᱥᱟᱹᱜᱩᱱ ᱟᱛᱮ, ᱟᱯᱟᱵᱟᱨᱮ ᱟᱛᱮ, ᱢᱮᱫ ᱨᱮ ᱨᱚᱝᱜᱤᱱ ᱪᱚᱥᱢᱟ ᱦᱚᱨᱚᱜ ᱠᱟᱛᱮ ᱵᱟᱹᱦᱩ ᱯᱟᱸᱡᱟ ᱠᱚ ᱚᱰᱚᱠᱚᱜᱼᱟ᱾ ᱟᱨ ᱫᱩᱞᱟᱹᱲ ᱫᱚᱨᱭᱟ ᱨᱮ ᱠᱷᱤᱞᱰᱩ ᱚᱠᱛᱚ ᱫᱚ ᱢᱮᱱᱟᱠᱚ, "ᱪᱟᱹᱠᱨᱤ ᱧᱟᱢ ᱞᱮᱠᱷᱟᱱ ᱜᱤᱧ ᱤᱫᱤ ᱢᱮᱭᱟ᱾" ᱪᱟᱹᱠᱨᱤ ᱠᱚ ᱧᱟᱢ ᱞᱮᱠᱷᱟᱱ ᱞᱟᱹᱭᱟᱠᱚ, "ᱦᱟᱴ ᱯᱟᱛᱟ ᱫᱟᱬᱟᱱ ᱫᱚ ᱵᱟᱝ ᱵᱷᱟᱜᱮᱭᱟ᱾ ᱪᱟᱹᱠᱨᱤ ᱠᱟᱹᱱᱟᱹᱧ, ᱛᱤᱱᱟᱹᱜ ᱵᱷᱟᱜᱮ ᱵᱷᱟᱜᱮ ᱠᱚᱧ ᱧᱟᱢ ᱠᱚᱣᱟ᱾" ᱵᱟᱠᱚ ᱩᱭᱦᱟᱹᱨᱟ ᱛᱟᱭᱚᱢ ᱥᱮᱫ᱾ ᱡᱟᱦᱟᱸᱭ ᱟᱡ ᱠᱷᱟᱹᱛᱤᱨ ᱚᱞᱚᱜ ᱯᱟᱲᱦᱟᱣ ᱰᱩᱜᱤ ᱠᱟᱛᱮ ᱛᱟᱞᱟ ᱫᱚᱨᱭᱟ ᱨᱤᱧ ᱰᱚᱵᱚᱞ ᱰᱚᱵᱚᱞᱚᱜ ᱠᱟᱱᱟ᱾ ᱯᱮᱲᱟ ᱫᱟᱫᱟ, ᱡᱟᱦᱟᱸ ᱞᱮᱠᱟᱛᱮ ᱛᱟᱞᱟ ᱫᱚᱨᱭᱟ ᱠᱷᱚᱱ ᱵᱳᱦᱮᱞ ᱵᱳᱦᱮᱞ ᱛᱮ ᱠᱟᱛᱟ ᱨᱮ ᱥᱮᱴᱮᱨ ᱠᱟᱛᱮ ᱟᱨᱦᱚᱸ ᱛᱟᱲᱟᱢ ᱰᱟᱦᱟᱨᱤᱧ ᱯᱟᱸᱡᱟ ᱧᱟᱢ ᱟᱠᱟᱫᱟ᱾ ᱱᱚᱣᱟ ᱜᱮ ᱟᱢ ᱴᱷᱮᱱ ᱱᱮᱦᱚᱨ, ᱯᱮᱲᱟ ᱫᱟᱫᱟ᱾ ᱱᱚᱣᱟ ᱛᱟᱲᱟᱢ ᱰᱟᱦᱟᱨ ᱫᱚ ᱟᱞᱚᱢ ᱪᱟᱝᱜᱽᱲᱟᱭ ᱛᱤᱧᱟ᱾ ᱤᱠᱟᱹᱧ ᱢᱮ ᱯᱮᱲᱟ ᱫᱟᱫᱟ᱾ ᱚᱦᱚᱧ ᱫᱩᱞᱟᱹᱲ ᱠᱮᱢᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱠᱟᱹᱦᱱᱤ ᱯᱮ ᱟᱸᱡᱚᱢᱮᱫ ᱛᱟᱦᱮᱸᱜᱼᱟ ᱥᱨᱤ ᱨᱟᱢᱯᱚᱫᱚ ᱠᱤᱥᱠᱩᱣᱟᱜ ᱚᱞ ᱚᱦᱚᱧ ᱫᱩᱞᱟᱹᱲ ᱠᱮᱢᱟ᱾ ᱱᱚᱣᱟ ᱠᱟᱹᱦᱱᱤ ᱫᱚ ᱮᱵᱷᱮᱱ ᱟᱲᱟᱝ ᱠᱟᱹᱦᱱᱤᱢᱟᱞᱟ ᱯᱩᱛᱷᱤ ᱠᱷᱚᱱ ᱯᱟᱲᱦᱟᱣ ᱟᱸᱡᱚᱢ ᱦᱩᱭᱱᱟ᱾ ᱯᱟᱲᱦᱟᱣ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱱᱚᱝᱠᱟ ᱜᱮ ᱡᱩᱫᱤ ᱠᱟᱹᱦᱱᱤ ᱟᱸᱡᱚᱢ ᱥᱟᱱᱟ ᱯᱮᱭᱟ, ᱮᱱᱠᱷᱟᱱ ᱱᱚᱣᱟ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱡᱚᱦᱟᱨ᱾